ᱚᱠᱚᱭᱮᱢ ᱞᱟᱹᱭ ᱠᱟᱱᱟ? ᱤᱧ ᱵᱟᱵᱟ ᱨᱮᱱ ᱰᱚᱲᱚᱭ ᱦᱚᱯᱚᱱ? ᱦᱮᱸᱭᱟ, ᱩᱱᱤ ᱜᱮ ᱟᱢ ᱫᱟᱫᱟ᱾ ᱤᱧ ᱫᱚ ᱵᱟᱹᱧ ᱧᱮᱞ ᱟᱠᱟᱫᱮᱭᱟ᱾ ᱵᱚᱠᱟ ᱜᱮᱭᱟᱢ ᱥᱮ ᱪᱮᱫ? ᱪᱤᱠᱟᱹᱛᱮ ᱵᱟᱢ ᱧᱮᱞ ᱟᱠᱟᱫᱮᱭᱟ? ᱵᱟᱝ, ᱵᱟᱝ, ᱵᱟᱹᱧ ᱧᱮᱞ ᱟᱠᱟᱫᱮᱭᱟ᱾ ᱧᱮᱞ ᱠᱟᱭ ᱞᱮᱠᱷᱟᱱ ᱵᱟᱹᱧ ᱞᱟᱹᱭᱟᱢ ᱠᱮᱭᱟ? ᱵᱟᱲᱟ ᱵᱚᱠᱟ ᱜᱤᱫᱽᱨᱟᱹ ᱠᱟᱱᱟᱢ ᱭᱟ᱾ ᱩᱱᱤ ᱟᱢ ᱫᱟᱫᱟᱭᱟ ᱡᱮ ᱦᱮᱸᱫᱮ ᱦᱮᱸᱫᱮ ᱟᱨ ᱜᱩᱰᱨᱟᱹ ᱜᱩᱰᱨᱟᱹ ᱢᱮᱱᱟᱭ᱾ ᱠᱷᱟᱵᱮᱨᱫᱟᱨ, ᱤᱧ ᱫᱟᱫᱟ ᱦᱮᱸᱫᱮ ᱟᱨ ᱜᱩᱰᱨᱟᱹᱢ ᱢᱮᱛᱟᱣᱟᱭᱟ᱾ ᱦᱟᱯᱮ ᱵᱮᱴᱟ, ᱦᱟᱯᱮ᱾ ᱪᱮᱫ ᱪᱤᱠᱟᱹᱭᱮᱱᱟ ᱦᱚᱯᱚᱱ ᱵᱟᱹᱵᱩ? ᱫᱟᱫᱟ, ᱟᱢ ᱵᱟᱨᱮᱛᱮ ᱱᱩᱭ ᱥᱩᱠᱨᱤ ᱥᱤᱬᱤᱡ ᱥᱤᱬᱤᱡ ᱵᱟᱛᱮ ᱨᱚᱲ ᱫᱟ᱾ ᱪᱤᱠᱟᱹᱧ ᱵᱟᱨᱫᱟᱥᱟ ᱤᱧ? ᱟᱫᱚ ᱭᱟ ᱪᱷᱚᱴᱠᱟ, ᱦᱮᱸᱫᱮ ᱦᱮᱸᱫᱮ ᱰᱷᱮᱵᱟ ᱰᱷᱮᱵᱟ ᱜᱮ ᱤᱱᱟᱹ ᱠᱷᱟᱡ᱾ ᱟᱫᱚ ᱜᱟᱛᱮ ᱠᱚᱲᱟ ᱜᱮ ᱢᱤᱛᱟᱹᱧ ᱠᱟᱱᱟᱭ, ᱫᱤᱞ ᱨᱮ ᱵᱟᱢ ᱦᱟᱛᱟᱣᱟ, ᱤᱧ ᱦᱚᱸ ᱵᱟᱹᱧ ᱦᱟᱛᱟᱣᱟ ᱚᱱᱟᱛᱮ᱾ ᱦᱚᱲ ᱮᱸᱰᱮ ᱠᱷᱟᱡ ᱤᱱᱠᱟᱹ ᱠᱚ ᱢᱮᱛᱟᱢ ᱠᱟᱱ ᱛᱟᱦᱮᱱᱟ, 15 ᱥᱟᱞ ᱠᱷᱚᱡ ᱫᱚ ᱤᱧ ᱫᱚ ᱡᱩᱴᱷᱟᱹᱧ ᱜᱚᱥᱟᱜ ᱠᱟᱱ ᱛᱟᱦᱮᱱᱟ᱾ ᱤᱥᱠᱟ ᱢᱚᱛᱞᱚᱵ ᱩᱱᱤ ᱫᱚ ᱵᱷᱟᱹᱲᱩᱣᱟᱹ ᱠᱟᱱᱟᱭ᱾ ᱠᱩᱞᱤᱭᱮ ᱢᱮ ᱠᱷᱟᱡ ᱵᱮᱥ ᱵᱮᱥ ᱛᱮ, ᱚᱠᱟᱭ ᱨᱮ ᱟᱢ ᱫᱚᱢ ᱧᱮᱞ ᱠᱟᱫᱮ ᱦᱚᱸ? ᱦᱮᱸ ᱭᱟ ᱪᱷᱚᱴᱠᱟ, ᱩᱱᱤ ᱫᱚ ᱴᱷᱤᱠ ᱵᱟᱛ ᱜᱮ ᱢᱮᱛᱟᱜ ᱢᱮᱭᱟᱭ᱾